ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱡᱚᱦᱟᱨ᱾ ᱫᱮᱥ ᱵᱤᱫᱮᱥ ᱨᱮᱱᱟᱜ ᱠᱷᱚᱵᱚᱨ ᱠᱚ ᱟᱛᱮ ᱟᱯᱮ ᱥᱟᱢᱟᱝ ᱨᱮᱧ ᱦᱮᱡ ᱥᱮᱴᱮᱨ ᱮᱱᱟ ᱤᱧ ᱟᱦᱟᱞᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ, ᱨᱮᱸᱜᱮᱡ ᱱᱟᱪᱟᱨ ᱱᱟᱞᱦᱟ ᱟᱹᱥᱩᱞᱚᱜ ᱦᱚᱲ ᱠᱚ ᱞᱟᱹᱜᱤᱫ ᱜᱚᱨᱤᱵ ᱠᱚᱞᱭᱟᱱ ᱨᱳᱡᱽᱜᱟᱨ ᱡᱳᱡᱚᱱᱟ ᱯᱟᱹᱣᱲᱤ ᱜᱤᱰᱤ ᱠᱮᱫᱟ ᱱᱚᱨᱮᱱᱫᱨᱚ ᱢᱳᱫᱤ᱾ ᱫᱤᱥᱚᱢ ᱨᱮᱭᱟᱜ ᱛᱩᱨᱩᱭ ᱜᱚᱴᱟᱝ ᱯᱚᱱᱚᱛ ᱨᱮᱭᱟᱜ 116 ᱨᱮᱱ ᱱᱟᱞᱦᱟ ᱟᱹᱥᱩᱞᱚᱜ ᱦᱚᱲ ᱠᱚ ᱞᱟᱹᱜᱤᱫ ᱜᱚᱨᱤᱵ ᱠᱚᱞᱭᱟᱱ ᱨᱳᱡᱽᱜᱟᱨ ᱚᱵᱷᱤᱡᱟᱱ᱾ ᱞᱚᱠᱰᱟᱣᱩᱱ ᱛᱟᱞᱟ ᱨᱮᱜᱮ ᱫᱤᱥᱚᱢ ᱨᱮᱭᱟᱜ ᱡᱩᱫᱟᱹ ᱡᱩᱫᱟᱹ ᱯᱚᱱᱚᱛ ᱠᱷᱚᱱᱟᱜ ᱠᱟᱹᱢᱤ ᱵᱟᱹᱜᱤ ᱠᱟᱛᱮ ᱟᱯᱱᱟᱨ ᱯᱚᱱᱚᱛ ᱛᱮᱠᱚ ᱨᱩᱣᱟᱹᱲ ᱠᱟᱱᱟ ᱞᱟᱠᱷ ᱞᱟᱠᱷ ᱠᱟᱹᱢᱤ ᱡᱚᱝ ᱦᱚᱲ᱾ ᱠᱳᱨᱳᱱᱟ ᱟᱡᱟᱨ ᱛᱤᱥ ᱠᱚᱢᱟᱣᱚᱜᱼᱟ, ᱚᱠᱚᱭ ᱦᱚᱸ ᱵᱟᱝᱠᱚ ᱞᱟᱹᱭ ᱫᱟᱲᱮᱭᱟᱜ ᱠᱟᱱᱟ᱾ ᱛᱟᱦᱚᱞᱮ ᱠᱷᱟᱱ ᱩᱱᱠᱩ ᱨᱩᱣᱟᱹᱲ ᱟᱠᱟᱱ ᱱᱟᱞᱦᱟ ᱠᱟᱹᱢᱤ ᱡᱚᱝ ᱦᱚᱲ ᱫᱚ ᱪᱮᱫ ᱠᱚ ᱪᱤᱠᱟᱹᱭᱟ? ᱱᱚᱣᱟ ᱠᱩᱠᱞᱤ ᱫᱚ ᱛᱟᱦᱮᱸ ᱠᱟᱱᱟ᱾ ᱚᱱᱟᱛᱮ ᱟᱛᱳ ᱨᱮ ᱛᱟᱦᱮᱸ ᱠᱟᱛᱮ ᱜᱮ ᱱᱟᱥᱮ ᱟᱱᱟᱴ ᱥᱚᱞᱦᱮ ᱨᱮᱭᱟᱜ ᱠᱩᱨᱩᱢᱩᱴᱩ ᱨᱮ ᱯᱟᱹᱣᱲᱤ ᱜᱤᱰᱤ ᱠᱮᱫᱟ ᱠᱮᱱᱫᱨᱚ ᱫᱚ᱾ ᱥᱩᱱᱵᱟᱨ ᱫᱤᱥᱚᱢ ᱨᱮᱱᱟᱜ ᱛᱩᱨᱩᱭ ᱜᱚᱴᱟᱝ ᱯᱚᱱᱚᱛ ᱨᱮᱱ ᱱᱟᱞᱦᱟ ᱠᱟᱹᱢᱤ ᱡᱚᱝ ᱦᱚᱲ ᱠᱚ ᱞᱟᱹᱜᱤᱫ ᱢᱟᱨᱟᱝ ᱢᱚᱱᱛᱨᱤ ᱫᱚᱭ ᱩᱪᱷᱟᱹᱱ ᱥᱚᱫᱚᱨ ᱠᱮᱫᱟ ᱜᱚᱨᱤᱵ ᱠᱚᱞᱭᱟᱱ ᱨᱳᱡᱽᱜᱟᱨ ᱚᱵᱷᱤᱡᱟᱱ ᱧᱩᱛᱩᱢᱟᱱᱟᱜ ᱢᱤᱫ ᱯᱟᱱᱛᱷᱟ᱾ ᱱᱚᱣᱟ ᱯᱟᱱᱛᱷᱟ ᱨᱮ ᱠᱮᱱᱫᱨᱚ ᱫᱚᱭ ᱠᱷᱚᱨᱪᱟᱭᱟ 50,000 ᱠᱟᱨᱳᱲ ᱴᱟᱠᱟ᱾ ᱵᱤᱦᱟᱨ ᱨᱮᱭᱟᱜ ᱠᱷᱟᱜᱟᱨᱤᱭᱟ ᱡᱮᱞᱟ ᱛᱮᱞᱤᱦᱟᱨ ᱟᱛᱳ ᱠᱷᱚᱱᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱚᱱᱟ ᱯᱟᱱᱛᱷᱟ ᱫᱚᱭ ᱩᱰᱷᱟᱹᱣ ᱥᱟᱹᱜᱩᱱ ᱠᱮᱫᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱤᱦᱟᱨ ᱨᱮᱱ ᱢᱩᱠᱷᱭᱟᱹ ᱢᱚᱱᱛᱨᱤ ᱱᱤᱛᱤᱥ ᱠᱩᱢᱟᱨ, ᱩᱯᱚ ᱢᱩᱠᱷᱭᱟᱹ ᱢᱚᱱᱛᱨᱤ ᱥᱩᱥᱤᱞ ᱠᱩᱢᱟᱨ ᱢᱳᱫᱤ ᱥᱟᱶᱛᱮ ᱢᱚᱬᱮ ᱜᱚᱴᱟᱝ ᱯᱚᱱᱚᱛ ᱨᱮᱱ ᱢᱩᱠᱷᱭᱟᱹ ᱢᱚᱱᱛᱨᱤ ᱠᱚᱦᱚᱸ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱟᱹᱠᱛᱤ ᱠᱟᱱᱟ, ᱛᱩᱨᱩᱭ ᱜᱚᱴᱟᱝ ᱯᱚᱱᱚᱛ ᱨᱮᱭᱟᱜ 116 ᱜᱚᱴᱟᱝ ᱡᱮᱞᱟ ᱨᱮᱱ ᱱᱟᱞᱦᱟ ᱟᱹᱥᱩᱞᱚᱜ ᱦᱚᱲ ᱠᱚ ᱠᱟᱹᱢᱤ ᱠᱚ ᱧᱟᱢᱟ᱾ ᱚᱱᱟ ᱯᱚᱱᱚᱛ ᱠᱚᱫᱚ ᱦᱩᱭᱩᱜ ᱠᱟᱱᱟ ᱵᱤᱦᱟᱨ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱨᱟᱡᱚᱥᱛᱷᱟᱱ, ᱡᱷᱟᱲᱠᱷᱚᱸᱰ ᱟᱨ ᱩᱲᱤᱥᱥᱟ᱾ ᱫᱤᱥᱚᱢ ᱨᱮᱱ 20 ᱜᱚᱴᱟᱝ ᱨᱟᱡᱽᱟᱹᱨᱤ ᱫᱚᱞ ᱨᱮᱱ ᱯᱟᱨᱥᱮᱛ ᱠᱚ ᱥᱟᱶᱛᱮ ᱫᱩᱲᱩᱵ ᱧᱟᱯᱟᱢ ᱞᱮᱱᱟᱭ ᱢᱟᱨᱟᱝ ᱢᱚᱱᱛᱨᱤ᱾ ᱢᱟᱨᱟᱝ ᱢᱚᱱᱛᱨᱤᱭᱟᱜ ᱟᱹᱭᱩᱨ ᱛᱮ ᱡᱷᱚᱛᱚᱢ ᱫᱚᱞ ᱟᱛᱮ ᱫᱩᱯᱲᱩᱵ ᱫᱚ ᱦᱚᱞᱟ ᱦᱩᱭ ᱟᱠᱟᱱᱟ᱾ ᱥᱮᱴᱮᱨ ᱠᱚ ᱛᱟᱦᱮᱸ ᱠᱟᱱᱟ ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ, ᱵᱤᱫᱮᱥ ᱢᱚᱱᱛᱨᱤ ᱮᱥ ᱡᱚᱭᱥᱚᱝᱠᱚᱨ ᱥᱟᱶᱛᱮ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ᱾ ᱚᱱᱟ ᱫᱩᱯᱲᱩᱵ ᱨᱮ BJP, Congress, Trinamool Congress, AIADMK, DMK, TRS, JDU, LJP, ᱵᱚᱥᱯᱟ, ᱥᱚᱯᱟ, ᱥᱤᱵᱥᱮᱱᱟ, NCP ᱦᱟᱞᱚᱜ 20 ᱜᱚᱴᱟᱝ ᱨᱟᱡᱽᱟᱹᱨᱤ ᱫᱚᱞ ᱨᱮᱱ ᱯᱟᱨᱥᱮᱛ ᱠᱚ ᱥᱮᱴᱮᱨ ᱠᱚ ᱛᱟᱦᱮᱸ ᱠᱟᱱᱟ᱾ ᱛᱨᱤᱱᱚᱢᱩᱞ ᱠᱚᱝᱜᱨᱮᱥ ᱯᱟᱦᱴᱟ ᱠᱷᱚᱱᱟᱜ ᱫᱚᱭ ᱛᱟᱦᱮᱸ ᱠᱟᱱᱟ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ᱾ ᱛᱚᱵᱮ ᱟᱯ ᱟᱨ RJD ᱫᱚ ᱥᱮᱴᱮᱨ ᱵᱟᱝᱠᱤᱱ ᱛᱟᱦᱮᱸ ᱠᱟᱱᱟ᱾ ᱦᱚᱞᱟ ᱜᱮ ᱩᱱᱠᱤᱱ ᱫᱚᱠᱤᱱ ᱞᱟᱹᱭ ᱟᱠᱟᱫᱟ ᱵᱟᱝᱢᱟ ᱟᱹᱠᱤᱱ ᱫᱚ ᱱᱮᱣᱛᱟ ᱵᱟᱝᱠᱤᱱ ᱧᱟᱢ ᱟᱠᱟᱫᱟ ᱢᱮᱱᱛᱮ᱾ ᱢᱩᱠᱷᱭᱚᱢᱚᱱᱛᱨᱤ ᱠᱚ ᱥᱟᱶᱛᱮ ᱵᱷᱤᱰᱤᱭᱳ ᱠᱚᱱᱯᱷᱟᱨᱮᱱᱥ ᱞᱮᱠᱟᱱ ᱡᱷᱚᱛᱚᱢ ᱫᱚᱞ ᱟᱛᱮ ᱫᱩᱯᱩᱲᱩᱵ ᱨᱮ ᱞᱟᱫᱟᱠᱷ ᱨᱮᱭᱟᱜ ᱜᱟᱞᱣᱟᱱ ᱨᱮ ᱥᱚᱦᱤᱫ ᱟᱠᱟᱱ ᱡᱚᱣᱟᱱ ᱠᱚ ᱢᱟᱱ ᱢᱟᱱᱚᱛ ᱪᱟᱞ ᱛᱟᱭᱚᱢ ᱛᱷᱤᱨ ᱛᱷᱟᱨ ᱥᱮ ᱱᱤᱨᱚᱵᱚᱛᱟ ᱦᱚᱸᱠᱚ ᱯᱟᱞᱟᱣ ᱠᱮᱫᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱪᱟᱸᱫᱚ ᱨᱮᱭᱟᱜ ᱮᱛᱚᱦᱚᱵ ᱥᱮᱫ ᱯᱩᱨᱩᱵ ᱞᱟᱫᱟᱠᱷ ᱥᱤᱢᱟᱹ ᱟᱲᱮ ᱪᱤᱱ ᱥᱟᱶᱛᱮ ᱵᱷᱟᱨᱚᱛᱟᱜ ᱵᱤᱵᱟᱫ ᱮᱦᱚᱵ ᱟᱠᱟᱱᱟ᱾ ᱚᱱᱟ ᱛᱟᱭᱚᱢ ᱥᱤᱢᱟᱹ ᱟᱲᱮ ᱦᱟᱞᱚᱛ, ᱵᱷᱟᱨᱚᱛᱤᱭᱚ ᱥᱤᱢᱟᱹ ᱨᱮ ᱪᱤᱱ ᱥᱮᱱᱟ ᱠᱚ ᱵᱚᱞᱚ ᱟᱠᱟᱱᱟ ᱥᱮ ᱵᱟᱝ, ᱱᱚᱣᱟ ᱞᱟᱹᱭᱛᱮ ᱠᱩᱠᱞᱤ ᱠᱚ ᱨᱟᱠᱟᱵ ᱞᱮᱫᱟ ᱠᱚᱝᱜᱨᱮᱥ ᱫᱚᱞ᱾ ᱵᱤᱨᱳᱫᱷᱤ ᱞᱤᱰᱟᱨ ᱠᱚᱫᱚ ᱢᱤᱫ ᱵᱟᱨ ᱠᱚ ᱥᱚᱜ ᱥᱮᱴᱮᱡᱮᱫ ᱛᱟᱦᱮᱸᱫ ᱨᱮᱦᱚᱸ, ᱥᱳᱱᱤᱭᱟ ᱜᱟᱱᱫᱷᱤ ᱟᱨ ᱨᱟᱦᱩᱞ ᱜᱟᱱᱫᱷᱤ ᱴᱷᱮᱱ ᱠᱷᱚᱱᱟᱜ ᱜᱮ ᱠᱩᱠᱞᱤ ᱫᱚ ᱡᱟᱹᱥᱛᱤ ᱠᱟᱭᱛᱮ ᱨᱟᱠᱟᱵ ᱦᱤᱡᱩᱜ ᱠᱟᱱ ᱛᱟᱦᱮᱸᱫ᱾ ᱚᱱᱠᱟᱱ ᱚᱠᱛᱚ ᱨᱮᱜᱮ ᱯᱟᱨᱚᱢᱮᱱ ᱚᱛᱮ ᱢᱟᱦᱟ ᱦᱤᱞᱚᱜ ᱵᱷᱟᱨᱚᱛ ᱪᱤᱱ ᱥᱮᱱᱟ ᱢᱩᱫᱽᱨᱮ ᱛᱩᱯᱩᱜ ᱛᱟᱯᱟᱢ ᱦᱩᱭᱮᱱ ᱠᱷᱟᱱ ᱩᱱᱠᱤᱱ ᱫᱚ ᱟᱨᱦᱚᱸ ᱠᱤᱱ ᱡᱷᱟᱸᱡᱷᱟᱣ ᱮᱱᱟ᱾ ᱞᱮᱛᱟᱲ ᱚᱱᱠᱟᱱ ᱠᱩᱠᱞᱤ ᱥᱟᱢᱟᱝ ᱨᱮ ᱡᱮᱨᱵᱟᱨ ᱦᱚᱛᱮ ᱛᱮᱜᱮ ᱯᱟᱨᱚᱢᱮᱱ ᱥᱟᱹᱜᱩᱱ ᱢᱟᱦᱟ ᱦᱤᱞᱚᱜ ᱡᱷᱚᱛᱚᱢ ᱫᱚᱞ ᱟᱛᱮ ᱫᱩᱯᱩᱲᱩᱵ ᱨᱮᱭᱟᱜ ᱮ ᱦᱚᱦᱚ ᱠᱮᱫᱟ ᱢᱳᱫᱤ ᱫᱚ᱾ ᱚᱱᱟ ᱫᱩᱯᱲᱩᱵ ᱚᱠᱚᱭ ᱪᱮᱫ ᱠᱚ ᱢᱮᱱ ᱠᱮᱫᱟ, ᱚᱱᱟ ᱵᱚᱱ ᱵᱟᱰᱟᱭ ᱞᱮᱜᱮ᱾ ᱢᱟᱨᱮᱱ ᱫᱩᱜ ᱫᱟᱨᱟᱢ ᱢᱚᱱᱛᱨᱤ ᱥᱚᱨᱚᱫ ᱯᱟᱣᱟᱨ ᱮ ᱞᱟᱹᱭ ᱠᱟᱫᱟ, ᱟᱱᱛᱚᱨᱡᱟᱛᱤᱠ ᱟᱹᱱᱟᱹᱨᱤ ᱞᱮᱠᱟᱛᱮ ᱜᱚᱴᱟᱜᱼᱟ ᱥᱮᱱᱟ ᱯᱷᱟᱹᱫ ᱠᱚᱴᱷᱮᱱ ᱦᱟᱹᱛᱤᱭᱟᱹᱨ ᱛᱟᱦᱮᱱᱟ ᱥᱮ ᱵᱟᱝ᱾ ᱱᱚᱝᱠᱟᱱ ᱥᱤᱢᱟᱹ ᱟᱲᱮ ᱞᱮᱠᱟᱱ ᱥᱚᱝᱵᱮᱫᱚᱱᱥᱤᱞ ᱵᱤᱥᱚᱭ ᱠᱚᱫᱚ ᱟᱨᱦᱚᱸ ᱢᱮᱫ ᱞᱩᱛᱩᱨᱟᱜ ᱞᱟᱹᱠᱛᱤ ᱠᱟᱱᱟ᱾ ᱱᱚᱣᱟ ᱫᱩᱯᱲᱩᱵ ᱫᱚ ᱢᱟᱨᱟᱝ ᱪᱮᱫᱟᱜ ᱵᱟᱝ ᱦᱩᱭ ᱠᱟᱱᱟ, ᱠᱩᱠᱞᱤ ᱫᱚᱦᱚ ᱞᱮᱫᱟ ᱠᱚᱝᱜᱨᱮᱥ ᱥᱚᱵᱷᱟᱱᱮᱛᱨᱤ ᱥᱳᱱᱤᱭᱟ ᱜᱟᱱᱫᱷᱤ᱾ ᱢᱤᱫ ᱪᱟᱸᱫᱚ ᱫᱷᱩᱨᱤᱭᱟᱹ ᱥᱚᱨᱠᱟᱨ ᱪᱮᱫ ᱮ ᱪᱤᱠᱟᱹᱭᱮᱫ ᱛᱟᱦᱮᱱᱟ? ᱱᱤᱛᱚᱜᱟᱜ ᱦᱟᱞ ᱦᱩᱵᱤᱜᱚᱛ ᱜᱮ ᱵᱟᱝ ᱪᱮᱫ? ᱱᱚᱣᱟ ᱨᱮ ᱜᱚᱭᱫᱟ ᱠᱚ ᱵᱮᱨᱛᱷᱚ ᱟᱠᱟᱱᱟ ᱥᱮ ᱵᱟᱝ? ᱱᱚᱝᱠᱟᱱᱟᱜ ᱠᱩᱠᱞᱤ ᱦᱚᱸ ᱩᱱᱤ ᱫᱚᱭ ᱫᱚᱦᱚ ᱞᱮᱫᱟ᱾ TRS leader KCR ᱞᱟᱹᱭ ᱠᱟᱫᱟᱭ, ᱢᱳᱫᱤᱭᱟᱜ ᱟᱛᱢᱚᱱᱤᱨᱵᱷᱚᱨ ᱵᱷᱟᱨᱚᱛ ᱯᱟᱱᱛᱷᱟᱭ ᱵᱚᱛᱚᱨ ᱟᱠᱟᱫᱟ ᱪᱤᱱ ᱫᱚ᱾ ᱠᱟᱥᱢᱤᱨ ᱨᱮᱭᱟᱜ ᱩᱛᱱᱟᱹᱣ ᱞᱟᱹᱭᱛᱮ ᱢᱳᱫᱤ ᱡᱟᱦᱟᱸᱭ ᱞᱟᱹᱭ ᱮᱫᱟ, ᱚᱱᱟᱨᱮ ᱵᱷᱟᱹᱵᱤᱛ ᱨᱮᱭ ᱯᱟᱲᱟᱣ ᱟᱠᱟᱱᱟ ᱪᱤᱱ ᱫᱚ᱾ DMK leader MK Stalin ᱟᱨ BJD ᱨᱮᱱ ᱢᱟᱨᱛᱮ ᱯᱤᱱᱟᱠᱤ ᱢᱤᱥᱨᱚ ᱫᱚ ᱱᱚᱣᱟ ᱤᱥᱩ ᱨᱮ ᱥᱚᱨᱠᱟᱨ ᱥᱩᱨ ᱨᱮ ᱛᱟᱦᱮᱱ ᱨᱮᱭᱟᱜ ᱠᱟᱛᱷᱟ ᱠᱤᱱ ᱮᱢ ᱟᱠᱟᱱᱟ᱾ ᱛᱮᱞᱟᱨᱮ ᱢᱟᱨᱟᱝ ᱢᱚᱱᱛᱨᱤ ᱞᱟᱹᱭ ᱟᱠᱟᱫᱟ, ᱩᱱᱠᱩ ᱫᱚ ᱟᱵᱚᱣᱟᱜ ᱥᱤᱢᱟ ᱵᱷᱤᱛᱨᱤ ᱨᱮ ᱵᱟᱝ ᱠᱚ ᱵᱚᱞᱚ ᱟᱠᱟᱱᱟ ᱟᱨ ᱡᱟᱦᱟᱱ ᱯᱳᱥᱴ ᱦᱚᱸ ᱵᱟᱝ ᱠᱚ ᱫᱚᱠᱷᱚᱞ ᱟᱠᱟᱫᱟ᱾ ᱞᱟᱫᱟᱠᱷ ᱨᱮ 20 ᱡᱚᱱᱟ ᱟᱵᱚᱨᱮᱱ ᱥᱮᱱᱟ ᱡᱚᱣᱟᱱ ᱠᱚ ᱥᱚᱦᱤᱫ ᱟᱠᱟᱱᱟ᱾ ᱢᱮᱱᱠᱷᱟᱱ ᱡᱟᱦᱟᱸᱭ ᱠᱚ ᱵᱷᱟᱨᱚᱛ ᱟᱭᱳ ᱥᱮᱫ ᱵᱟᱹᱲᱤᱡ ᱢᱮᱫ ᱛᱮᱠᱚ ᱠᱚᱭᱚᱜ ᱟᱠᱟᱫᱟ, ᱩᱱᱠᱩ ᱫᱚ ᱪᱮᱛᱟᱣᱱᱟ ᱠᱚ ᱧᱟᱢ ᱩᱛᱟᱹᱨ ᱟᱠᱟᱱᱟ᱾ कि हमारी सेना देश की रक्षा के लिए कोई कसर नहीं छोड़ रही है। डिप्लॉयमेंट हो, एक्शन हो, काउंटर एक्शन हो, जल, थल, नभ में हमारी सेनाओं को देश की रक्षा के लिए जो करना है, वो कर रही है। आज हमारे पास ये कैपेबिलिटी है कि कोई भी हमारी 1 इंच जमीन की तरफ आंख उठाकर भी नहीं देख सकता। आज भारत की सेनाएं हर सेक्टर में एक साथ मूव करने में पूरी तरह सक्षम है। ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱪᱤᱱᱟᱜ ᱛᱮᱭᱟᱨ ᱡᱤᱱᱤᱥ ᱯᱟᱹᱛᱤ ᱵᱟᱝ ᱵᱮᱣᱦᱟᱨ ᱞᱟᱹᱜᱤᱫ ᱮ ᱱᱮᱦᱚᱨ ᱠᱟᱱᱟ᱾ ᱵᱷᱟᱨᱚᱛᱤᱭᱚ ᱥᱤᱢᱟᱹ ᱟᱲᱮ ᱮᱞᱟᱠᱟ ᱪᱤᱱᱟᱜ ᱟᱢᱨᱟᱹᱣ ᱠᱩᱨᱩᱢᱩᱴᱩ ᱢᱚᱠᱟᱵᱤᱞᱟᱭ ᱞᱟᱹᱜᱤᱫ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱦᱚᱦᱚᱛᱮ ᱡᱷᱚᱛᱚᱢ ᱫᱚᱞ ᱟᱛᱮ ᱫᱩᱯᱩᱲᱩᱵ ᱨᱮ ᱫᱤᱥᱚᱢ ᱡᱟᱠᱟᱛ ᱡᱩᱢᱤᱫᱚᱜ ᱨᱮᱭᱟᱜ ᱮ ᱫᱩ ᱫᱮᱞᱟᱣ ᱟᱠᱟᱫᱟ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱚᱱᱟ ᱥᱟᱶ ᱥᱟᱶᱛᱮ ᱪᱤᱱᱟᱜ ᱛᱮᱭᱟᱨ ᱡᱤᱱᱤᱥ ᱯᱟᱹᱛᱤ ᱵᱟᱝ ᱵᱮᱣᱦᱟᱨ ᱨᱮᱭᱟᱜ ᱦᱚᱸᱭ ᱫᱩ ᱫᱮᱞᱟ ᱠᱮᱫᱟ᱾ ᱢᱚᱢᱚᱛᱟ ᱫᱚᱭ ᱞᱟᱹᱭ ᱟᱠᱟᱫᱟ, ᱱᱚᱣᱟ ᱨᱮ ᱦᱚᱭᱛᱚ ᱟᱵᱚᱣᱟᱜ ᱱᱟᱥᱮ ᱟᱱᱟᱴ ᱮᱴᱠᱮᱴᱚᱬᱮ ᱦᱩᱭ ᱫᱟᱲᱮᱭᱟᱜᱼᱟ, ᱛᱚᱵᱮ ᱪᱳᱭᱱᱤᱠ ᱠᱚ ᱟᱵᱚ ᱫᱤᱥᱚᱢ ᱵᱟᱝ ᱵᱚᱱ ᱵᱚᱞᱚ ᱦᱚᱪᱚ ᱟᱠᱚᱣᱟ᱾ ᱠᱷᱚᱵᱚᱨᱤᱭᱟᱹ ᱜᱟᱶᱛᱟ ANI ᱞᱟᱹᱭ ᱠᱟᱫᱟ, ᱵᱷᱤᱰᱤᱭᱳ ᱠᱚᱱᱯᱷᱟᱨᱮᱱᱥ ᱛᱟᱞᱟᱛᱮ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱞᱟᱹᱭ ᱠᱟᱫᱟ, BSNL, rail ᱟᱨ ᱮᱭᱟᱨᱞᱟᱭᱤᱱᱥ ᱮᱢᱟᱱᱟᱜ ᱵᱤᱥᱚᱭ ᱛᱮ ᱪᱤᱱ ᱫᱚ ᱵᱷᱟᱨᱚᱛ ᱵᱟᱝ ᱵᱚᱞᱚ ᱦᱚᱪᱚᱣᱟᱭ ᱦᱩᱭᱩᱜᱼᱟ᱾ ᱩᱱᱤ ᱫᱚ ᱱᱚᱣᱟ ᱦᱚᱸᱭ ᱞᱟᱹᱭ ᱟᱠᱟᱫᱟ, ᱪᱤᱱ ᱫᱚ ᱜᱚᱱᱚᱛᱟᱱᱛᱨᱤᱠ ᱫᱤᱥᱚᱢ ᱫᱚ ᱵᱟᱝ ᱠᱟᱱᱟ᱾ ᱥᱤᱭᱟᱹᱡᱟᱹᱨᱤ ᱪᱟᱞᱟᱜᱼᱟ ᱚᱱᱟ ᱫᱤᱥᱚᱢ ᱨᱮ᱾ ᱩᱱᱠᱩ ᱫᱚ ᱡᱟᱦᱟᱸ ᱠᱷᱩᱥᱤ ᱚᱱᱟ ᱜᱮᱠᱚ ᱠᱟᱹᱢᱤᱭᱟ, ᱢᱮᱱᱠᱷᱟᱱ ᱟᱵᱚ ᱫᱚ ᱡᱩᱢᱤᱫ ᱡᱩᱜᱩᱫ ᱠᱟᱛᱮ ᱜᱮ ᱞᱟᱦᱟᱜ ᱦᱩᱭᱩᱜ ᱛᱟᱵᱚᱱᱟ᱾ ᱞᱟᱹᱭ ᱛᱚᱨᱟ ᱞᱮᱠ ᱠᱟᱱᱟ, ᱢᱟᱨᱟᱝ ᱢᱚᱱᱛᱨᱤᱭᱟᱜ ᱡᱷᱚᱛᱚᱢ ᱫᱚᱞ ᱟᱛᱮ ᱫᱩᱯᱩᱲᱩᱵ ᱨᱮ ᱯᱟᱨᱚᱢᱮᱱ ᱜᱩᱨᱩᱵᱟᱨ ᱜᱮ ᱢᱚᱢᱚᱛᱟ ᱫᱚ ᱱᱮᱣᱛᱟ ᱜᱤᱨᱟᱹᱭ ᱧᱟᱢ ᱞᱮᱫᱟ᱾ ᱱᱮᱣᱛᱟ ᱧᱟᱢ ᱛᱚᱨᱟ ᱜᱮ ᱢᱟᱨᱟᱝ ᱢᱚᱱᱛᱨᱤᱭᱟᱜ ᱱᱚᱣᱟ ᱠᱟᱹᱢᱤ ᱦᱚᱨᱟ ᱨᱮ ᱢᱤᱫ ᱢᱚᱛ ᱟᱠᱟᱱ ᱨᱮᱭᱟᱜ ᱠᱟᱛᱷᱟ ᱦᱚᱸ ᱞᱟᱹᱭ ᱥᱚᱫᱚᱨ ᱟᱠᱟᱫᱟᱭ ᱛᱨᱤᱱᱚᱢᱩᱞ ᱥᱩᱯᱨᱤᱢᱳ ᱫᱚ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱞᱟᱫᱟᱠᱷ ᱨᱮᱭᱟᱜ ᱜᱟᱞᱣᱟᱱ ᱨᱮ ᱪᱤᱱ ᱥᱮᱱᱟ ᱵᱟᱦᱤᱱᱤ ᱥᱟᱶ ᱵᱷᱟᱨᱚᱛᱤᱭᱚ ᱥᱮᱱᱟ ᱯᱷᱟᱹᱫᱟᱜ ᱛᱩᱯᱩᱫ ᱛᱟᱯᱟᱢ ᱛᱮ ᱜᱚᱡ ᱮᱱ ᱵᱷᱟᱨᱚᱛᱤᱭᱚ ᱥᱮᱱᱟ ᱯᱷᱟᱹᱫ ᱠᱚ ᱢᱟᱹᱱ ᱢᱟᱱᱚᱛ ᱮ ᱪᱟᱞ ᱟᱠᱟᱫ ᱠᱚᱣᱟ᱾ ᱜᱚᱡ ᱮᱱ ᱠᱚ 20 ᱥᱮᱱᱟ ᱡᱚᱣᱟᱱ ᱠᱚ ᱢᱩᱫᱽ ᱨᱮ ᱵᱟᱨ ᱡᱚᱱᱟ ᱫᱚ ᱯᱚᱪᱷᱤᱢ ᱵᱟᱝᱞᱟ ᱨᱮᱱ ᱠᱟᱱᱟ ᱠᱤᱱ᱾ ᱵᱤᱨᱵᱷᱩᱢ ᱢᱚᱦᱚᱢᱢᱚᱫ ᱵᱟᱡᱟᱨ ᱵᱮᱞᱜᱷᱚᱲᱤᱭᱟ ᱟᱛᱳ ᱨᱮᱱ ᱥᱤᱯᱟᱹᱦᱤ ᱨᱟᱡᱮᱥ ᱳᱨᱟᱣ, ᱟᱞᱤᱯᱩᱨ ᱫᱩᱣᱟᱨ ᱥᱟᱢᱩᱠᱛᱚᱞᱟ ᱛᱷᱟᱱᱟ ᱵᱤᱱᱫᱤᱯᱟᱲᱟ ᱟᱛᱳ ᱨᱮᱱ ᱵᱤᱯᱩᱞ ᱨᱟᱭ᱾ ᱢᱩᱠᱷᱭᱚᱢᱚᱱᱛᱨᱤ ᱫᱚ ᱩᱱᱠᱤᱱ ᱨᱮᱱ ᱜᱷᱟᱨᱚᱸᱡᱽ ᱦᱚᱲ ᱥᱩᱨ ᱨᱮ ᱥᱟᱨᱟ ᱜᱷᱟᱹᱲᱤ ᱛᱟᱦᱮᱱ ᱨᱮᱭᱟᱜ ᱠᱟᱛᱷᱟᱭ ᱮᱢ ᱟᱠᱟᱱᱟ᱾ ᱩᱱᱤ ᱫᱚ ᱴᱩᱭᱤᱴ ᱛᱟᱞᱟᱛᱮᱭ ᱞᱟᱹᱭ ᱥᱚᱫᱚᱨ ᱟᱠᱟᱫᱟ, ᱜᱟᱞᱣᱟᱱ ᱵᱩᱨᱩ ᱫᱷᱟᱥᱱᱟ ᱨᱮ ᱥᱟᱦᱚᱥᱤᱭᱟᱹ ᱡᱚᱣᱟᱱ ᱠᱤᱱ ᱨᱮᱱ ᱜᱷᱟᱨᱚᱸᱡᱽ ᱦᱚᱲ ᱠᱚ ᱤᱧᱟᱹᱜ ᱚᱱᱛᱚᱨ ᱵᱷᱤᱛᱨᱤ ᱨᱮᱭᱟᱜ ᱫᱩᱠ ᱦᱚᱢᱚᱨᱤᱧ ᱥᱚᱫᱚᱨ ᱮᱫᱟ᱾ ᱫᱩᱠ ᱥᱟᱞᱟᱜ ᱤᱧ ᱞᱟᱹᱭ ᱮᱫᱟ, ᱩᱱᱠᱤᱱ ᱥᱮᱱᱟ ᱡᱚᱣᱟᱱ ᱫᱚ ᱟᱵᱚ ᱫᱤᱥᱚᱢ ᱞᱟᱹᱜᱤᱫ ᱡᱤᱣᱤ ᱠᱤᱱ ᱟᱞᱟᱭ ᱠᱟᱫᱟ᱾ ᱚᱠᱟ ᱞᱮᱠᱟ ᱵᱷᱟᱵᱽ ᱛᱮᱦᱚᱸ ᱚᱱᱟ ᱨᱮᱭᱟᱜ ᱠᱷᱚᱛᱤᱯᱩᱨᱚᱱ ᱮᱢᱚᱜ ᱫᱚ ᱵᱟᱝ ᱵᱚᱱ ᱫᱟᱲᱮᱭᱟᱜᱼᱟ᱾ ᱱᱚᱝᱠᱟᱱ ᱢᱩᱦᱤᱢ ᱚᱠᱛᱚ ᱨᱮ ᱜᱷᱟᱨᱚᱸᱡᱽ ᱦᱚᱲ ᱠᱚ ᱥᱩᱨ ᱨᱮ ᱟᱵᱚ ᱫᱚ ᱢᱮᱱᱟᱜ ᱵᱚᱱᱟ᱾ ᱥᱚᱦᱤᱫ ᱮᱱ ᱠᱤᱱ ᱵᱟᱨ ᱡᱚᱱᱟ ᱨᱮᱱ ᱜᱷᱟᱨᱚᱸᱡᱽ ᱯᱤᱪᱷᱤ ᱢᱤᱫ ᱦᱚᱲᱟᱜ ᱪᱟᱹᱠᱨᱤ ᱟᱨ 5 ᱞᱟᱠᱷ ᱴᱟᱠᱟ ᱠᱟᱛᱮ ᱠᱟᱹᱣᱰᱤ ᱜᱚᱲᱚ ᱥᱚᱯᱚᱦᱚᱫ ᱮᱢ ᱦᱩᱭᱩᱜᱼᱟ ᱢᱮᱱᱛᱮ ᱦᱚᱸ ᱢᱩᱠᱷᱭᱚᱢᱚᱱᱛᱨᱤ ᱫᱚᱭ ᱞᱟᱹᱭ ᱠᱟᱫᱟ᱾ ᱠᱮᱱᱫᱨᱤᱭᱚ ᱥᱚᱨᱠᱟᱨᱟᱜ ᱠᱚᱭᱞᱟ ᱠᱷᱟᱫᱟᱱ ᱱᱤᱞᱟᱢ ᱠᱟᱹᱢᱤ ᱦᱚᱨᱟ ᱮᱛᱚᱦᱚᱵ ᱵᱤᱨᱩᱫᱷ ᱛᱮ ᱡᱷᱟᱲᱠᱷᱚᱸᱰ ᱥᱚᱨᱠᱟᱨ ᱥᱩᱯᱨᱤᱢ ᱠᱳᱨᱴ ᱦᱟᱹᱵᱤᱡ ᱮ ᱥᱮᱴᱮᱨ ᱟᱠᱟᱱᱟ᱾ ᱡᱷᱟᱲᱠᱷᱚᱸᱰ ᱨᱮᱱ ᱮᱰᱵᱷᱳᱠᱮᱴ ᱡᱮᱱᱟᱨᱮᱞ ᱨᱟᱡᱤᱵ ᱨᱚᱧᱡᱚᱱ ᱢᱚᱱᱰᱚᱞ ᱞᱟᱹᱭ ᱠᱟᱫᱟᱭ, ᱯᱟᱨᱚᱢᱮᱱ ᱥᱩᱠᱩᱨᱵᱟᱨ ᱪᱩᱲᱟᱹᱣᱱᱟ ᱟᱫᱟᱞᱚᱛ ᱢᱮᱱᱫᱚ ᱥᱩᱯᱨᱤᱢ ᱠᱳᱨᱴ ᱨᱮ ᱢᱤᱫᱴᱟᱝ ᱨᱤᱴ ᱯᱤᱴᱤᱥᱚᱱ ᱮ ᱫᱟᱹᱠᱷᱤᱞ ᱟᱠᱟᱫᱟ᱾ ᱚᱱᱟᱨᱮ ᱞᱟᱹᱭ ᱦᱩᱭ ᱟᱠᱟᱱᱟ, ᱡᱟᱦᱟᱸ ᱠᱷᱟᱫᱟᱱ ᱠᱚ ᱱᱤᱞᱟᱢᱚᱜ ᱞᱟᱹᱜᱤᱫ ᱴᱷᱟᱹᱣᱠᱟᱹ ᱟᱠᱟᱱᱟ, ᱚᱱᱟ ᱠᱚ ᱢᱩᱫᱽᱨᱮ ᱵᱟᱨ ᱯᱮ ᱜᱚᱴᱟᱝ ᱠᱚᱭᱞᱟ ᱵᱞᱚᱠ ᱫᱚ ᱡᱷᱟᱲᱠᱷᱚᱸᱰ ᱨᱮ ᱢᱮᱱᱟᱜ ᱟᱠᱟᱫᱟ᱾ ᱠᱚᱭᱞᱟ ᱠᱷᱟᱫᱟᱱ ᱱᱤᱞᱟᱢ ᱨᱮ ᱠᱮᱱᱫᱨᱚ ᱥᱚᱨᱠᱟᱨᱟᱜ ᱱᱚᱣᱟ ᱥᱤᱫᱽᱫᱷᱟᱱᱛᱚ ᱫᱚ ᱠᱳᱨᱳᱱᱟ ᱚᱠᱛᱮ ᱯᱚᱱᱚᱛ ᱨᱮᱭᱟᱜ ᱡᱟᱦᱟᱱ ᱩᱯᱠᱟᱹᱨ ᱨᱮᱜᱮ ᱵᱟᱝ ᱞᱟᱜᱟᱜᱼᱟ᱾ ᱩᱱᱤ ᱫᱚ ᱱᱚᱣᱟ ᱦᱚᱸᱭ ᱢᱮᱱ ᱟᱠᱟᱫᱟ, ᱱᱤᱞᱟᱢ ᱢᱟᱨᱟᱝ ᱨᱮ ᱛᱚᱡᱵᱤᱡ ᱥᱮ ᱛᱩᱱᱠᱷᱤ ᱛᱚᱞᱟᱥ ᱨᱮᱭᱟᱜ ᱞᱟᱹᱠᱛᱤ ᱛᱟᱦᱮᱸ ᱠᱟᱱᱟ᱾ ᱚᱱᱟ ᱮᱞᱟᱠᱟ ᱨᱮᱱ ᱥᱟᱸᱜᱮ ᱜᱤᱨᱟᱹᱵᱟᱹᱥᱤ ᱢᱮᱱᱟᱜ ᱠᱚᱣᱟ, ᱟᱹᱫᱤᱵᱟᱹᱥᱤ ᱦᱚᱲ ᱠᱚᱣᱟᱜ ᱡᱤᱭᱚᱱ ᱦᱚᱨᱟ ᱨᱮ ᱡᱟᱦᱟᱱ ᱚᱨᱥᱚᱝ ᱯᱟᱲᱟᱜᱼᱟ ᱥᱮ ᱵᱟᱝ, ᱥᱤᱫᱽᱫᱷᱟᱱᱛᱚ ᱦᱟᱛᱟᱣ ᱢᱟᱲᱟᱝ ᱨᱮ ᱥᱟᱱᱟᱢ ᱥᱮᱫ ᱛᱩᱱᱠᱷᱤ ᱛᱚᱞᱟᱥ ᱠᱟᱛᱮ ᱧᱮᱞ ᱨᱮᱭᱟᱜ ᱞᱟᱹᱠᱛᱤ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱱᱤᱭᱟᱹ ᱦᱟᱯᱛᱟ ᱨᱮᱭᱟᱜ ᱮᱛᱚᱦᱚᱵ ᱥᱮᱫ ᱢᱟᱨᱟᱝ ᱢᱚᱱᱛᱨᱤ ᱫᱚ ᱵᱟᱹᱱᱤᱡᱽ ᱵᱮᱯᱟᱨ ᱞᱟᱹᱭᱛᱮ ᱠᱷᱟᱫᱟᱱ ᱞᱟᱜ ᱞᱟᱹᱜᱤᱫ ᱛᱮ 41 ᱜᱚᱴᱟᱝ ᱠᱚᱭᱞᱟ ᱠᱷᱟᱫᱟᱱ ᱱᱤᱞᱟᱢ ᱮ ᱮᱦᱚᱵ ᱟᱠᱟᱫᱟ᱾ ᱢᱟᱨᱮᱱ ᱢᱩᱠᱷᱤᱭᱟᱹ ᱢᱚᱱᱛᱨᱤ, ᱢᱟᱨᱮᱱ ᱠᱮᱱᱫᱨᱤᱭᱚ ᱢᱚᱱᱛᱨᱤ, ᱡᱷᱟᱲᱠᱷᱚᱸᱰ ᱢᱩᱠᱛᱤ ᱢᱳᱨᱪᱟ ᱨᱮᱱ ᱟᱹᱭᱩᱨᱤᱡ ᱢᱟᱱᱚᱛᱟᱱ ᱥᱤᱵᱩ ᱥᱚᱨᱮᱱ ᱫᱚ ᱯᱚᱱᱚᱛ ᱥᱚᱵᱷᱟ ᱨᱮᱱ ᱮᱢᱯᱤ ᱞᱮᱠᱟᱛᱮᱭ ᱡᱤᱛᱠᱟᱹᱨ ᱟᱠᱟᱱᱟ᱾ ᱦᱚᱞᱟ ᱜᱮ ᱨᱟᱡᱽᱡᱚ ᱥᱚᱵᱷᱟ ᱨᱮᱭᱟᱜ ᱵᱷᱳᱴ ᱟᱛᱟᱝ ᱟᱠᱟᱱᱟ ᱟᱨ ᱦᱚᱞᱟ ᱜᱮ ᱵᱷᱳᱴ ᱜᱩᱱᱛᱤ ᱦᱩᱭ ᱟᱠᱟᱱᱟ᱾ ᱢᱤᱫᱴᱟᱝ ᱵᱷᱳᱴ ᱫᱚ ᱡᱷᱟᱲᱠᱷᱚᱸᱰ ᱢᱩᱠᱛᱤ ᱢᱳᱨᱪᱟᱣᱟᱜ ᱡᱷᱚᱞᱟ ᱨᱮ ᱟᱨ ᱢᱤᱫᱴᱟᱝ ᱫᱚ ᱵᱤᱡᱮᱯᱤ, ᱵᱤᱡᱮᱯᱤ ᱨᱮᱱ ᱫᱤᱯᱚᱠ ᱯᱨᱚᱠᱟᱥ᱾ ᱵᱷᱳᱴ ᱨᱮ ᱡᱮᱮᱢᱮᱢ ᱥᱩᱯᱨᱤᱢᱳ ᱥᱤᱵᱩ ᱥᱚᱨᱮᱱ ᱫᱚ 30 ᱜᱚᱴᱟᱝ ᱵᱷᱳᱴ, ᱵᱤᱡᱮᱯᱤ ᱯᱟᱨᱥᱮᱛ ᱫᱤᱯᱚᱠ ᱯᱨᱚᱠᱟᱥ ᱫᱚ 31 ᱴᱟᱝ ᱟᱨ ᱠᱚᱝᱜᱨᱮᱥ ᱯᱨᱟᱨᱛᱷᱤ ᱥᱟᱦᱡᱟᱫᱟ ᱟᱱᱣᱟᱨ ᱫᱚ 18 ᱜᱚᱴᱟᱝ ᱵᱷᱳᱴ ᱮ ᱧᱟᱢ ᱟᱠᱟᱫᱟ᱾ ᱫᱤᱯᱚᱠ ᱯᱨᱚᱠᱟᱥ ᱫᱚ ᱵᱟᱨ ᱡᱚᱱᱟ ᱱᱤᱨᱫᱚᱞ ᱯᱨᱟᱨᱛᱷᱤᱭᱟᱜ ᱜᱚᱲᱚ ᱛᱮ 31 ᱜᱚᱴᱟᱝ ᱵᱷᱳᱴ ᱮ ᱟᱹᱛᱷᱤᱭᱟᱹᱣᱟᱱᱟ᱾ ᱠᱚᱝᱜᱨᱮᱥ ᱫᱚ ᱟᱡ ᱨᱮᱱ 18 ᱡᱚᱱᱟ ᱮᱢᱮᱞᱮ ᱥᱟᱯᱳᱨᱴ ᱜᱮᱭ ᱧᱟᱢ ᱟᱠᱟᱫᱟ᱾ 2019 ᱟᱨ 2020 ᱥᱟᱞᱮᱫ ᱥᱟᱱᱛᱟᱲ ᱦᱚᱯᱚᱱᱟᱜ ᱱᱟᱣᱟ ᱱᱟᱜᱟᱢ ᱮ ᱛᱮᱭᱟᱨᱟ ᱢᱤᱫᱴᱟᱝ ᱨᱤᱯᱳᱨᱴ᱾ 2019 ᱟᱨ 2020 ᱥᱟᱞᱮᱫ ᱥᱟᱱᱛᱟᱲ ᱦᱚᱯᱚᱱᱟᱜ ᱱᱟᱣᱟ ᱱᱟᱜᱟᱢ ᱛᱮᱭᱟᱨ ᱥᱮᱨᱢᱟ ᱞᱮᱠᱟᱛᱮ ᱞᱮᱠᱷᱟᱜᱼᱟ᱾ ᱵᱷᱟᱨᱚᱛ ᱫᱤᱥᱚᱢ ᱨᱮ ᱥᱟᱱᱛᱟᱲ ᱡᱟᱹᱛᱤ ᱞᱮᱠᱟᱛᱮ ᱛᱮᱦᱮᱧ ᱫᱚ ᱥᱟᱱᱟᱢ ᱠᱚᱜᱮ ᱜᱚᱨᱚᱵ ᱟᱴᱠᱟᱨ ᱨᱮᱭᱟᱜ ᱠᱟᱛᱷᱟ᱾ ᱪᱮᱫᱟᱜ ᱵᱟᱝᱢᱟ ᱵᱟᱵᱟᱨ ᱜᱚᱴᱮᱝ ᱨᱟᱡᱽᱡᱚᱯᱟᱞ, ᱢᱤᱫᱴᱟᱝ ᱢᱩᱠᱷᱭᱟᱹ ᱢᱚᱱᱛᱨᱤ, ᱛᱩᱨᱩᱭ ᱜᱚᱴᱟᱝ ᱞᱳᱠᱥᱚᱵᱷᱟ ᱮᱢᱯᱤ, ᱵᱟᱨ ᱡᱚᱱᱟ ᱨᱟᱡᱽᱡᱚᱥᱚᱵᱷᱟ ᱮᱢᱯᱤ, ᱱᱚᱣᱟ ᱫᱚ ᱢᱤᱫ ᱱᱟᱜᱟᱢ ᱠᱟᱱ ᱜᱮᱭᱟ, ᱵᱟᱝ ᱥᱮ? ᱫᱤᱥᱟᱹ ᱠᱟᱛᱮ ᱧᱮᱞ ᱢᱟᱵᱚᱱ, ᱟᱹᱫᱤᱵᱟᱹᱥᱤ ᱠᱚ ᱢᱩᱫᱽ ᱨᱮᱢᱟ ᱱᱚᱝᱠᱟᱱ ᱱᱚᱡᱮᱨ ᱵᱟᱹᱱᱩᱜ ᱜᱮ᱾ ᱤᱠᱷᱟᱹᱱ ᱮᱴᱟᱜ ᱡᱟᱹᱛᱤ ᱢᱩᱫᱽ ᱨᱮᱦᱚᱸ ᱱᱚᱣᱟ ᱱᱟᱜᱟᱢ ᱫᱚ ᱯᱟᱞᱮ ᱱᱤᱭᱟᱹ ᱢᱤᱫ ᱵᱟᱨ ᱥᱮᱨᱢᱟ ᱵᱷᱤᱛᱨᱤ ᱨᱮᱫᱚ ᱱᱚᱡᱚᱨ ᱨᱮ ᱵᱟᱝ ᱯᱟᱲᱟᱣ ᱟᱠᱟᱱᱟ᱾ ᱡᱟᱦᱟᱸ ᱨᱟᱡᱽᱟᱹᱨᱤ ᱫᱚᱞ ᱨᱮᱱ ᱜᱮ ᱦᱩᱭ ᱦᱚᱪᱚᱣᱟᱱ, ᱦᱚᱲ ᱦᱚᱯᱚᱱ ᱠᱟᱱᱟᱭ ᱛᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱵᱷᱩᱛ ᱠᱟᱱᱟ ᱠᱚ ᱛᱚ, ᱥᱤᱫᱩ ᱠᱟᱹᱱᱦᱩ ᱨᱮᱱ ᱵᱤᱨᱟᱹᱫᱟᱹᱞᱤ ᱠᱟᱱᱟ ᱠᱚ ᱛᱚ᱾ ᱜᱟᱞᱣᱟᱱ ᱨᱮ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱵᱷᱟᱨᱚᱛᱤᱭᱚ ᱵᱤᱨ ᱥᱮᱱᱟᱱᱤ ᱩᱭᱦᱟᱹᱨ ᱛᱮ ᱢᱳᱢᱵᱟᱛᱤ ᱢᱤᱪᱷᱤᱞ ᱠᱚ ᱥᱟᱯᱲᱟᱣ ᱞᱮᱫᱟ ᱚᱞ ᱟᱹᱫᱤᱵᱟᱹᱥᱤ ᱥᱟᱱᱛᱟᱞ ᱥᱴᱩᱰᱮᱱᱴᱥ ᱮᱥᱳᱥᱤᱭᱮᱥᱚᱱ ᱜᱟᱶᱛᱟ ᱯᱟᱦᱴᱟ ᱠᱷᱚᱱᱟᱜ ᱡᱩᱱ ᱪᱟᱸᱫᱳ ᱨᱮᱭᱟᱜ 2ᱜᱮ ᱢᱟᱹᱦᱤᱛ ᱦᱤᱞᱚᱜ ᱵᱟᱸᱠᱩᱲᱟ ᱱᱟᱜᱟᱨ ᱨᱮ ᱵᱤᱨ ᱡᱚᱣᱟᱱ ᱠᱚᱣᱟᱜ ᱟᱛᱢᱟ ᱥᱩᱞᱩᱠ ᱱᱤᱨᱟᱹᱭ ᱛᱮ ᱛᱟᱦᱮᱱ ᱛᱟᱠᱚ ᱢᱟ, ᱚᱱᱟ ᱫᱤᱥᱟᱹ ᱛᱮ ᱢᱳᱢᱵᱟᱛᱤ ᱢᱤᱪᱷᱤᱞ ᱥᱟᱯᱲᱟᱣ ᱞᱮᱱᱟ᱾ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱵᱟᱰᱟᱭ ᱧᱟᱢ ᱟᱠᱟᱱᱟ, ᱥᱮᱛᱟᱜ ᱠᱷᱚᱱᱟᱜ ᱜᱮ ᱵᱟᱸᱠᱩᱲᱟ ᱡᱮᱞᱟ ᱨᱮᱭᱟᱜ ᱠᱚᱞᱮᱡᱽ ᱦᱳᱥᱴᱮᱞ ᱠᱷᱚᱱ ᱟᱹᱰᱤ ᱥᱟᱸᱜᱮ ᱯᱟᱹᱴᱷᱩᱣᱟᱹ ᱚᱱᱟ ᱢᱳᱢᱵᱟᱛᱤ ᱢᱤᱪᱷᱤᱞ ᱨᱮᱠᱚ ᱥᱮᱞᱮᱫ ᱞᱮᱱᱟ᱾ ᱱᱚᱛᱮ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱥᱮᱣᱨᱟ ᱠᱩᱲᱤ ᱢᱳᱲ ᱨᱮ ᱦᱟᱞᱮ ᱜᱮ ᱥᱚᱦᱤᱫ ᱥᱚᱦᱤᱫ ᱟᱠᱟᱱ ᱨᱟᱡᱮᱥ ᱳᱨᱟᱸᱣ ᱩᱭᱦᱟᱹᱨ ᱛᱮ ᱢᱳᱢᱵᱟᱛᱤ ᱢᱤᱪᱷᱤᱞ ᱥᱟᱯᱲᱟᱣ ᱞᱮᱱᱟ᱾ ᱚᱱᱟ ᱢᱤᱪᱷᱤᱞ ᱫᱚᱠᱚ ᱥᱟᱯᱲᱟᱣ ᱞᱮᱫᱟ ᱵᱤᱨᱵᱷᱩᱢ ᱟᱹᱫᱤᱵᱟᱹᱥᱤ ᱜᱟᱶᱛᱟ᱾ চীনের পণ্য সামগ্রী বর্জন করুন, বর্জন করুন। চীনের পণ্য সামগ্রী বর্জন করুন, বর্জন করুন। রাজেশ ওরাং, তোমায় আমরা ভুলছি না, ভুলবো না। ভুলছি না, ভুলবো না। রাজেশ ওরাং, তোমায় আমরা ভুলছি না, ভুলবো না। ভুলছি না, ভুলবো না। ᱵᱤᱨ ᱵᱟᱱᱴᱟ ᱦᱩᱞᱜᱟᱹᱨᱤᱭᱟᱹ ᱥᱤᱫᱷᱩ ᱠᱟᱹᱱᱩ ᱨᱮᱱ ᱯᱚᱯᱚᱲᱟᱝ ᱠᱚ CBI ᱛᱚᱫᱚᱱᱛᱚ ᱨᱮᱭᱟᱜ ᱠᱚ ᱫᱟᱹᱵᱤ ᱟᱠᱟᱫᱟ᱾ ᱠᱷᱚᱵᱚᱨ ᱨᱮ ᱵᱟᱲᱟᱭ ᱟᱠᱟᱱᱟ, ᱯᱟᱨᱚᱢᱮᱱ 13 ᱢᱟᱹᱦᱤᱛ ᱦᱤᱞᱚᱜ ᱥᱤᱫᱷᱩ ᱠᱟᱹᱱᱩ ᱨᱮᱱ ᱱᱟᱦᱟᱜ ᱯᱤᱲᱦᱤ ᱵᱚᱝᱥᱚ ᱵᱩᱫᱟᱹ ᱨᱟᱢᱮᱥᱣᱚᱨ ᱢᱩᱨᱢᱩᱣᱟᱜ ᱜᱚᱡ ᱦᱚᱲᱢᱚ ᱧᱟᱢ ᱞᱮᱱᱟ᱾ ᱩᱱᱠᱩ ᱜᱷᱟᱨᱚᱸᱡᱽ ᱯᱟᱦᱴᱟ ᱠᱷᱚᱱ ᱱᱟᱞᱤᱥ ᱟᱠᱟᱱᱟ, ᱨᱟᱢᱮᱥᱣᱚᱨ ᱢᱩᱨᱢᱩ ᱫᱚᱠᱚ ᱜᱚᱡ ᱟᱠᱟᱫᱮᱭᱟ᱾ ᱨᱟᱢᱮᱥᱣᱚᱨ ᱵᱟᱹᱵᱩ ᱫᱚ ᱢᱤᱫ ᱯᱮᱲᱟ ᱦᱚᱲ ᱵᱤᱫᱟᱹᱭ ᱞᱟᱹᱜᱤᱫ ᱛᱮ ᱫᱷᱟᱱᱡᱩᱨᱤ ᱦᱟᱹᱵᱤᱡ ᱠᱚᱭᱚᱜ ᱜᱚᱜ ᱮ ᱪᱟᱞᱟᱣ ᱞᱮᱱᱟ, ᱢᱮᱱᱠᱷᱟᱱ ᱧᱤᱫᱟᱹ ᱦᱟᱹᱵᱤᱡ ᱛᱮᱦᱚᱸ ᱚᱲᱟᱜ ᱵᱟᱭ ᱨᱩᱣᱟᱹᱲ ᱞᱮᱱᱟ᱾ ᱠᱷᱚᱵᱚᱨ ᱨᱮ ᱵᱟᱲᱟᱭ ᱟᱠᱟᱱᱟ, ᱡᱟᱦᱟᱸ ᱦᱤᱞᱚᱜ ᱚᱱᱟ ᱵᱮᱜᱷᱚᱴᱚᱱ ᱦᱩᱭ ᱟᱠᱟᱱᱟ, ᱮᱱ ᱦᱤᱞᱚᱜ ᱜᱮ ᱢᱟᱡᱟᱱ ᱵᱮᱲᱟ ᱚᱠᱛᱮ ᱢᱤᱫ ᱫᱤᱠᱩ ᱦᱚᱲ ᱥᱟᱱᱛᱟᱲ ᱠᱩᱲᱤ ᱪᱮᱛᱟᱱ ᱵᱮᱵᱟᱹᱲᱤᱡ ᱮ ᱵᱮᱣᱦᱟᱨ ᱞᱮᱫ ᱨᱮ ᱨᱚᱲ ᱫᱟᱨᱟᱢ ᱞᱮᱫᱟ᱾ ᱨᱟᱢᱮᱥᱣᱚᱨ ᱵᱟᱹᱵᱩ ᱫᱚ ᱩᱱᱤ ᱫᱤᱠᱩ ᱦᱚᱲ ᱥᱟᱶᱛᱮ ᱨᱮᱜᱮᱨ ᱡᱮᱜᱮᱨ ᱦᱚᱸ ᱦᱩᱭ ᱞᱮᱱ ᱛᱟᱭᱟ᱾ ᱫᱚᱥᱟᱨ ᱦᱤᱞᱚᱜ ᱨᱟᱢᱮᱥᱣᱚᱨ ᱵᱟᱹᱵᱩᱣᱟᱜ ᱜᱚᱡ ᱦᱚᱲᱢᱚ ᱫᱚ ᱢᱤᱫᱴᱟᱝ ᱰᱟᱹᱦᱤ ᱪᱮᱛᱟᱱ ᱜᱚᱡ ᱚᱵᱚᱥᱛᱷᱟ ᱨᱮᱠᱚ ᱧᱟᱢ ᱠᱮᱫᱟ᱾ ᱥᱤᱫᱷᱩ ᱠᱟᱹᱱᱩ ᱦᱩᱞ ᱪᱟᱸᱫᱳ ᱨᱮ ᱥᱤᱫᱷᱩ ᱠᱟᱹᱱᱦᱩ ᱨᱮᱱ ᱵᱚᱝᱥᱚ ᱵᱩᱫᱟᱹ ᱱᱚᱝᱠᱟ ᱠᱟᱛᱮ ᱜᱚᱡ ᱦᱚᱪᱚᱜᱼᱟ, ᱚᱱᱟ ᱫᱚ ᱚᱠᱚᱭ ᱦᱚᱸ ᱵᱟᱝ ᱠᱚ ᱵᱷᱟᱹᱵᱤᱛ ᱫᱟᱲᱮ ᱟᱠᱟᱫᱟ᱾ ᱨᱟᱢᱮᱥᱣᱚᱨ ᱚᱲᱟᱜ ᱮᱨᱟ ᱠᱟᱯᱨᱟ ᱠᱤᱥᱠᱩ 5 ᱞᱟᱠᱷ ᱴᱟᱠᱟ ᱢᱤᱫ ᱠᱟᱞᱤᱱ ᱜᱚᱲᱚ ᱥᱚᱯᱚᱦᱚᱫ ᱥᱟᱶᱛᱮ ᱦᱩᱰᱤᱧ ᱜᱤᱫᱽᱨᱟᱹ ᱠᱤᱱᱟᱜ ᱥᱟᱱᱟᱢ ᱞᱮᱠᱟᱱ ᱫᱟᱭᱤᱛᱛᱚ ᱥᱚᱨᱠᱟᱨᱮ ᱦᱟᱛᱟᱣ ᱢᱟ, ᱚᱱᱟ ᱥᱟᱶᱛᱮ ᱚᱱᱟ ᱜᱚᱡ ᱜᱷᱚᱴᱚᱱᱟ ᱨᱮᱭᱟᱜ CBI ᱛᱚᱫᱚᱱᱛᱚ ᱦᱩᱭᱩᱜ ᱢᱟ ᱢᱮᱱᱛᱮ ᱢᱩᱠᱷᱤᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱴᱷᱮᱱ ᱠᱚ ᱫᱟᱹᱵᱤ ᱟᱠᱟᱫᱟ᱾ ᱛᱮᱦᱮᱧᱟᱜ ᱠᱷᱚᱵᱚᱨ ᱨᱮ ᱵᱟᱲᱟᱭ ᱟᱠᱟᱱᱟ, ᱩᱱᱠᱩ ᱫᱚ ᱫᱳᱥᱤ ᱥᱟᱥᱮᱛ ᱮᱢᱟᱭ ᱞᱟᱹᱜᱤᱫ ᱫᱷᱚᱨᱱᱟ ᱨᱮᱠᱚ ᱫᱩᱲᱩᱵ ᱟᱠᱟᱱᱟ᱾ ᱟᱞᱮ ᱥᱤᱫᱩ ᱠᱟᱹᱱᱦᱩ ᱢᱩᱨᱢᱩ ᱯᱩᱨᱟᱹ ᱜᱷᱟᱨᱚᱸᱡᱽ ᱨᱮᱱ ᱜᱤᱫᱟᱹᱨ ᱯᱤᱫᱟᱹᱨ, ᱜᱚ ᱵᱟᱵᱟ ᱵᱚᱭᱦᱟ ᱠᱚ, ᱟᱞᱮ ᱦᱟᱞ ᱯᱷᱤᱞᱦᱟᱞ ᱨᱮ 13 ᱛᱟᱹᱨᱤᱠᱷ ᱟᱞᱮ ᱜᱩᱛᱤᱭᱟᱹ ᱨᱮ ᱟᱞᱮ ᱵᱚᱝᱥᱚᱡᱽ ᱨᱮᱱ ᱨᱟᱢᱮᱥᱣᱚᱨ ᱢᱩᱨᱢᱩᱣᱟᱜ ᱡᱚ ᱜᱷᱚᱴᱱᱟ ᱜᱷᱟᱴᱟᱣᱮᱱ ᱥᱮ ᱜᱚᱡ ᱠᱮᱫᱮ ᱠᱚ, ᱩᱱᱤ ᱧᱩᱛᱩᱢ ᱛᱮ ᱟᱞᱮ ᱱᱚᱰᱮ ᱞᱮ ᱫᱷᱟᱨᱱᱟ ᱞᱮ ᱫᱩᱲᱩᱵ ᱠᱟᱱᱟ᱾ ᱟᱞᱮ ᱯᱚᱨᱤᱵᱟᱨ ᱨᱮᱭᱟᱜ ᱫᱚ ᱱᱤᱭᱟᱹ ᱜᱮ ᱢᱟᱝ ᱢᱮᱱᱟᱜᱼᱟ, ᱡᱚ ᱨᱟᱢᱮᱥᱣᱚᱨ ᱢᱩᱨᱢᱩ ᱠᱚ ᱜᱚᱡ ᱠᱟᱫᱮ ᱥᱮ ᱡᱚ ᱟᱨᱳᱯᱤ ᱱᱤᱛᱚᱜ ᱢᱮᱱᱟᱭᱟ, ᱩᱱᱤ ᱡᱚᱞᱫᱤ ᱩᱥᱟᱹᱨ ᱥᱮ ᱩᱥᱟᱹᱨᱟ ᱩᱱᱤ ᱟᱯᱮ ᱡᱮᱞ ᱤᱫᱤᱭᱮ ᱯᱮ, ᱜᱤᱨᱟᱯᱛᱟᱨᱤᱭᱮ ᱯᱮ᱾ ᱩᱛᱛᱚᱨ ᱯᱨᱚᱫᱮᱥ ᱯᱚᱱᱚᱛ ᱨᱮ ᱦᱚᱞᱟ ᱢᱤᱫ ᱜᱚᱸᱭᱫᱟ ᱜᱤᱫᱤ ᱠᱚ ᱩᱫᱷᱟᱹᱨ ᱠᱟᱫᱮᱭᱟ᱾ ᱠᱷᱚᱵᱚᱨ ᱨᱮ ᱵᱟᱲᱟᱭ ᱟᱠᱟᱱᱟ, ᱥᱤᱛᱟᱯᱩᱨ ᱡᱮᱞᱟ ᱢᱚᱦᱮᱞᱤ ᱵᱞᱚᱠ ᱟᱣᱛᱟ ᱨᱮ ᱢᱮᱱᱟᱜ ᱥᱚᱦᱚᱡᱟᱯᱩᱨ ᱟᱛᱳ ᱦᱚᱲ ᱠᱚ ᱥᱟᱵ ᱟᱠᱟᱫᱮᱭᱟ᱾ ᱜᱤᱫᱤ ᱫᱮᱭᱟ ᱨᱮ ᱠᱮᱢᱮᱨᱟ ᱥᱟᱶᱛᱮ ᱵᱮᱡᱽ ᱠᱳᱰ ᱦᱚᱸ ᱞᱟᱜᱟᱣ ᱢᱮᱱᱟᱜᱼᱟ᱾ ᱥᱚᱱᱫᱮᱦᱚ ᱦᱩᱭᱩᱜ ᱠᱟᱱᱟ, ᱡᱟᱦᱟᱸᱭ ᱫᱤᱥᱚᱢ ᱜᱮ ᱩᱱᱤ ᱜᱚᱸᱭᱫᱟ ᱜᱤᱫᱤ ᱫᱚᱠᱚ ᱵᱷᱮᱡᱟ ᱟᱠᱟᱫᱮᱭᱟ᱾ ᱦᱚᱞᱟ ᱥᱨᱤᱱᱚᱜᱚᱨ ᱨᱮ ᱥᱮᱱᱟ ᱯᱷᱟᱹᱫ ᱠᱚ ᱡᱚᱝᱜᱤ ᱠᱚᱣᱟᱜ ᱜᱩᱞᱤ ᱛᱮᱯᱮᱨᱟᱝ ᱛᱮ ᱯᱮ ᱡᱚᱱᱟ ᱡᱚᱝᱜᱤ ᱠᱚ ᱜᱚᱡ ᱟᱠᱟᱱᱟ᱾ ᱩᱱᱠᱩ ᱯᱮᱱᱮ ᱦᱚᱲᱟᱜ ᱩᱯᱨᱩᱢ ᱫᱚ ᱧᱟᱢ ᱟᱠᱟᱱᱟ᱾ ᱩᱱᱠᱩ ᱢᱩᱫᱽᱨᱮ ᱥᱩᱠᱩᱨ ᱯᱷᱟᱨᱩᱠ ᱞᱟᱝᱜᱩ ᱫᱚ ᱠᱟᱢᱟᱨᱵᱟᱨᱤ ᱨᱮᱱ ᱠᱟᱱᱟᱭ, ᱥᱟᱦᱤᱫ ᱟᱦᱢᱟᱫ ᱵᱷᱟᱴ ᱫᱚ ᱥᱟᱢᱛᱷᱟᱱ ᱵᱤᱡᱽᱵᱮᱦᱨᱟ ᱨᱮᱱ ᱠᱟᱱᱟᱭ, ᱛᱮᱥᱟᱨᱤᱡ ᱫᱚ ᱦᱤᱞᱟᱞ ᱵᱷᱟᱭ ᱫᱚ PhD holder ᱠᱟᱱᱟᱭ᱾ ᱦᱟᱞᱮ ᱜᱮ ᱡᱚᱝᱜᱤ ᱨᱮ ᱱᱟᱣᱟᱭ ᱥᱮᱞᱮᱫ ᱟᱠᱟᱱᱟ᱾ ᱱᱤᱛᱚᱜ ᱫᱚᱵᱚᱱ ᱧᱮᱞ ᱞᱮᱜᱮ ᱵᱷᱟᱭᱨᱟᱞ ᱠᱷᱚᱵᱚᱨ᱾ ᱞᱟᱹᱲᱦᱟᱹᱭ ᱨᱮ ᱜᱷᱟᱹᱞ ᱟᱠᱟᱱ ᱢᱤᱫ ᱥᱚᱭᱱᱤᱠᱟᱜ ᱠᱟᱛᱷᱟ᱾ ᱪᱤᱱ ᱥᱮᱱᱟᱣᱟᱜ ᱡᱟᱨᱯᱟ ᱛᱮ ᱜᱷᱟᱹᱞ ᱟᱠᱟᱱ ᱡᱚᱣᱟᱱ ᱥᱩᱨᱮᱱᱫᱨᱚ ᱥᱤᱝ ᱟᱡ ᱵᱟᱵᱟ ᱟᱨ ᱮᱨᱟ ᱛᱟᱭ ᱞᱟᱹᱭ ᱠᱟᱫᱮᱭᱟ, ᱟᱞᱮ ᱫᱚ 300-400 ᱡᱚᱱᱟ ᱞᱮ ᱛᱟᱦᱮᱸ ᱠᱟᱱᱟ ᱟᱨ ᱩᱱᱠᱩ ᱫᱚ 2000 ᱠᱷᱚᱱ 2500᱾ ᱴᱟᱴᱠᱟ ᱜᱮ ᱟᱠᱚᱣᱟᱜ ᱜᱷᱮᱨᱟᱣ ᱛᱟᱞᱟ ᱛᱟᱞᱟᱭᱮᱱᱟᱞᱮ ᱥᱟᱱᱟᱢᱟᱜ ᱵᱩᱡᱷᱟᱹᱣ ᱢᱟᱨᱟᱝ ᱨᱮᱜᱮ᱾ ᱪᱮᱫᱟᱜ ᱵᱟᱝᱢᱟ ᱥᱚᱨᱛᱚ ᱛᱟᱦᱮᱸ ᱠᱟᱱᱟ, ᱚᱠᱚᱭ ᱦᱚᱸ ᱥᱟᱶᱛᱮ ᱦᱟᱹᱛᱤᱭᱟᱹᱨ ᱵᱟᱝᱠᱚ ᱥᱚᱸᱜᱮᱭᱟ᱾ ᱢᱮᱱᱠᱷᱟᱱ ᱚᱱᱟ ᱯᱟᱹᱛᱭᱟᱹᱣ ᱵᱟᱝᱠᱚ ᱫᱚᱦᱚ ᱞᱮᱫᱟ᱾ ᱩᱱᱠᱩ ᱴᱷᱮᱱ ᱛᱟᱨ ᱛᱮ ᱛᱚᱞ ᱨᱚᱰ, ᱠᱷᱩᱸᱴᱤ, ᱦᱟᱯᱲᱟᱜ ᱦᱟᱯᱲᱟᱜ ᱫᱷᱤᱨᱤ ᱢᱟᱨᱟᱝ ᱠᱷᱚᱱᱟᱜ ᱜᱮ ᱢᱚᱦᱡᱩᱫ ᱛᱟᱦᱮᱸ ᱠᱟᱱᱟ, ᱡᱟᱦᱟᱸᱛᱮ ᱩᱱᱠᱩ ᱟᱞᱮ ᱠᱚ ᱜᱷᱟᱹᱞ ᱠᱮᱫ ᱞᱮᱭᱟ᱾ ᱡᱩᱫᱤ ᱪᱚᱝ ᱟᱞᱮ ᱴᱷᱮᱱ ᱪᱮᱫ ᱦᱚᱸ ᱵᱟᱝ ᱛᱟᱦᱮᱸ ᱠᱟᱱ ᱨᱮᱦᱚᱸ ᱦᱟᱨ ᱫᱚ ᱵᱟᱞᱮ ᱵᱟᱛᱟᱣ ᱟᱠᱟᱫᱟ᱾ ᱟᱞᱮ ᱫᱚ ᱟᱞᱮᱭᱟᱜ ᱛᱤ ᱜᱮ ᱦᱟᱛᱤᱭᱟᱨ ᱞᱮ ᱵᱮᱱᱟᱣ ᱞᱮᱫᱟ ᱟᱨ ᱡᱟᱸᱜᱮ ᱫᱟᱨᱟᱢ ᱨᱮᱭᱟᱜ ᱞᱮ ᱠᱩᱨᱩᱢᱩᱴᱩ ᱞᱮᱫᱟ᱾ ᱜᱷᱟᱹᱞ ᱦᱚᱸᱞᱮ ᱜᱷᱟᱹᱞ ᱞᱮᱫ ᱠᱚᱣᱟ᱾ ᱢᱮᱱᱠᱷᱟᱱ ᱦᱟᱭᱪᱚᱜ ᱨᱮᱭᱟᱜ ᱠᱟᱛᱷᱟ ᱫᱚ ᱱᱤᱭᱟᱹ ᱜᱮ, 20 ᱡᱚᱱᱟ ᱜᱟᱛᱮ ᱵᱟᱝᱞᱮ ᱵᱟᱧᱪᱟᱣ ᱫᱟᱲᱮᱭᱟᱜ ᱠᱚᱣᱟ᱾ ᱞᱟᱹᱲᱦᱟᱹᱭ ᱞᱟᱹᱲᱦᱟᱹᱭ ᱛᱩᱞᱩᱡ ᱜᱮᱠᱚ ᱫᱟᱨᱮᱭᱮᱱᱟ᱾ ᱚᱱᱟ ᱛᱟᱭᱚᱢ ᱦᱚᱸ ᱢᱟᱱᱚᱛᱟᱱ ᱢᱟᱨᱟᱝ ᱢᱚᱱᱛᱨᱤ ᱞᱟᱹᱭ ᱠᱮᱫᱟ, ᱪᱤᱱᱟ ᱥᱚᱭᱱᱚ ᱵᱷᱟᱨᱚᱛᱤᱭᱚ ᱥᱤᱢᱟ ᱟᱨᱮ ᱨᱮᱫᱚ ᱵᱟᱝ ᱠᱚ ᱵᱚᱞᱚ ᱟᱠᱟᱱᱟ᱾ ᱟᱯᱱᱟᱨᱟᱜ ᱵᱮᱨᱛᱷᱟ ᱫᱟᱯᱟᱞ ᱞᱟᱹᱜᱤᱫ ᱟᱨ ᱛᱤᱱᱟᱹᱜ ᱫᱤᱱ ᱥᱮᱱᱟ ᱠᱚ ᱞᱟᱹᱭᱛᱮ ᱱᱚᱝᱠᱟ ᱨᱟᱡᱽᱱᱤᱛᱤ ᱦᱩᱭᱩᱜᱼᱟ? ᱛᱤᱱᱟᱹᱜ ᱫᱤᱱ ᱥᱮᱱᱟ ᱠᱚᱣᱟᱜ ᱡᱤᱣᱤ ᱞᱟᱹᱭᱛᱮ ᱨᱟᱡᱽᱱᱤᱛᱤ ᱦᱩᱭᱩᱜᱼᱟ? ᱱᱚᱣᱟ ᱠᱤ ᱥᱮᱱᱟ ᱠᱚᱣᱟᱜ ᱚᱯᱚᱢᱟᱱ ᱵᱟᱝ ᱦᱩᱭᱩᱜ ᱠᱟᱱᱟ? ᱫᱤᱥᱚᱢ ᱨᱩᱠᱷᱤᱭᱟᱹ ᱨᱮ ᱡᱷᱚᱛᱚᱢ ᱡᱚᱣᱟᱱ ᱠᱚ ᱤᱧᱟᱜ ᱥᱮᱞᱟᱢ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟ ᱜᱮ ᱫᱮᱥ ᱵᱤᱫᱮᱥ ᱨᱮᱭᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱦᱮᱡ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱳᱭᱞᱳ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾